ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱱᱤᱭᱩᱡᱽ ᱦᱤᱡᱩᱜ ᱠᱟᱱᱟ, ᱦᱤᱱᱫᱤ ᱨᱤᱱᱤᱡ ᱢᱤᱫ ᱯᱚᱯᱩᱞᱟᱨ ᱤᱭᱩᱴᱤᱭᱩᱵᱟᱨ ᱟᱡᱟᱜ ᱵᱷᱤᱰᱤᱭᱳ ᱛᱟᱞᱟᱛᱮ ᱢᱮᱱ ᱦᱚᱪᱚ ᱠᱮᱫᱟᱭ ᱡᱮ ᱟᱹᱫᱤᱵᱟᱹᱥᱤ ᱠᱚᱫᱚ ᱡᱚᱸᱫᱽᱨᱟ ᱜᱮᱠᱚ ᱛᱟᱦᱮᱱᱟ ᱢᱮᱱᱛᱮ᱾ ᱱᱚᱣᱟ ᱠᱚ ᱤᱫᱤ ᱠᱟᱛᱮ ᱥᱟᱱᱟᱢᱟᱜ ᱤᱧ ᱮᱠᱥᱯᱞᱮᱱ ᱟᱵᱚᱱᱟ, ᱚᱱᱟ ᱥᱟᱶᱛᱮ ᱛᱮᱦᱮᱧ ᱟᱵᱚ ᱴᱷᱮᱱ ᱟᱭᱢᱟ ᱜᱟᱱ ᱱᱤᱭᱩᱡᱽ ᱢᱮᱱᱟᱜᱼᱟ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ, ᱱᱚᱣᱟ ᱞᱟᱦᱟ ᱵᱷᱤᱰᱤᱭᱳ ᱨᱤᱧ ᱢᱮᱛᱟᱜ ᱵᱚᱱ ᱛᱟᱦᱮᱱᱟ ᱡᱮ ᱥᱟᱱᱛᱟᱲᱤ ᱴᱮᱠᱱᱤᱠᱮᱞ ᱤᱭᱩᱴᱤᱭᱩᱵ ᱪᱮᱱᱮᱞ ᱛᱟᱹᱠᱤᱱ ᱢᱤᱫ ᱪᱮᱱᱮᱞ ᱠᱤᱱ ᱰᱤᱞᱤᱴ ᱦᱚᱪᱚ ᱠᱟᱫᱟ᱾ ᱛᱚ ᱚᱱᱟ ᱠᱚ ᱤᱫᱤ ᱠᱟᱛᱮ ᱟᱢ ᱦᱟᱲᱟᱢᱵᱟ ᱛᱟᱹᱠᱤᱱ ᱢᱤᱫ ᱨᱤᱯᱞᱟᱭ ᱵᱷᱤᱰᱤᱭᱳ ᱠᱤᱱ ᱟᱹᱜᱩ ᱞᱮᱫᱟ, ᱚᱱᱟ ᱥᱟᱶᱛᱮ ᱵᱟᱥᱠᱮ ᱵᱟᱹᱵᱩ ᱤᱭᱩᱴᱤᱭᱩᱵ ᱪᱮᱱᱮᱞ ᱛᱟᱹᱠᱤᱱ ᱱᱚᱣᱟ ᱠᱚ ᱤᱫᱤ ᱠᱟᱛᱮ ᱜᱮ ᱢᱤᱫᱴᱟᱝ ᱨᱳᱥᱴᱤᱝ ᱠᱚᱢᱮᱰᱤᱭᱟᱱ ᱵᱷᱤᱰᱤᱭᱳ ᱠᱤᱱ ᱟᱹᱜᱩ ᱠᱟᱫᱟ᱾ ᱛᱚ ᱫᱮᱞᱟ ᱮᱱᱠᱷᱟᱱ ᱚᱱᱟᱨᱮ ᱪᱮᱫ ᱠᱤᱱ ᱢᱮᱱ ᱟᱠᱟᱫᱟ, ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱱᱩᱭ ᱥᱟᱱᱛᱷᱟᱞᱤ ᱴᱮᱠᱱᱤᱠᱮᱞ, ᱛᱚ ᱱᱩᱭ ᱟᱹᱰᱤ ᱠᱷᱟᱨᱟᱯ ᱦᱚᱲ ᱠᱟᱱ ᱜᱮᱭᱟᱭ᱾ ᱥᱟᱱᱛᱷᱟᱞᱤ ᱴᱮᱠᱱᱤᱠᱮᱞ ᱠᱷᱟᱨᱟᱯ ᱜᱮᱭᱟᱭ᱾ ᱦᱟᱲᱟᱢᱵᱟ, ᱱᱚᱣᱟ ᱫᱚ ᱦᱟᱲᱟᱢ ᱛᱮᱢ ᱨᱚᱲᱮᱫ ᱠᱟᱱᱟ ᱥᱮ ᱥᱟᱹᱨᱤ ᱜᱮ ᱱᱩᱭ ᱥᱟᱱᱛᱷᱟᱞᱤ ᱴᱮᱠᱱᱤᱠᱮᱞ ᱫᱚᱭ ᱠᱷᱟᱨᱟᱯ ᱜᱮᱭᱟ? ᱟᱫᱚ ᱪᱮᱫ ᱤᱭᱟᱹᱛᱮ ᱠᱷᱟᱨᱟᱯᱟ? ᱞᱟᱹᱭ ᱢᱮ ᱚᱱᱟ ᱞᱟᱦᱟ ᱥᱮᱫ᱾ ᱪᱮᱫᱟᱜ ᱟᱢᱮᱢ ᱱᱚᱝᱠᱟᱭᱮᱫ ᱠᱚᱣᱟ ᱟᱵᱚᱨᱮᱱ ᱠᱟᱹᱴᱤᱡ ᱤᱭᱩᱴᱩᱵᱟᱨ? ᱪᱮᱫᱟᱜ ᱟᱢᱮᱢ ᱱᱚᱝᱠᱟᱭᱮᱫ ᱠᱚᱣᱟ? ᱮ ᱥᱟᱱᱛᱷᱟᱞᱤ ᱴᱮᱠᱱᱤᱠᱮᱞ ᱢᱟᱱᱩ ᱫᱟ, ᱪᱤᱠᱟᱭᱮᱫ ᱠᱚᱣᱟᱢ ᱭᱟ? ᱥᱮ ᱞᱟᱹᱴᱩ ᱤᱭᱩᱴᱩᱵᱟᱨ ᱥᱮ ᱟᱨ ᱛᱤᱱᱟᱹᱜ ᱦᱚᱲ ᱥᱟᱶ ᱱᱚᱝᱠᱟ ᱵᱟᱹᱲᱤᱡ ᱮᱢ ᱪᱤᱠᱟᱣ ᱠᱟᱫᱟ, ᱚᱱᱟ ᱫᱚ ᱮᱱᱛᱮᱫ ᱵᱟᱹᱧ ᱞᱟᱹᱭ ᱫᱟᱲᱮᱭᱟᱜᱼᱟ᱾ ᱛᱤᱱᱟᱹᱜ ᱦᱚᱲ ᱥᱚᱸᱜᱮ ᱱᱚᱝᱠᱟ ᱵᱟᱹᱲᱤᱡ ᱮᱢ ᱪᱤᱠᱟᱣ ᱠᱟᱫᱟ? ᱭᱟ ᱢᱟᱱᱩ ᱫᱟ, ᱚᱠᱚᱭ ᱠᱚᱢ ᱪᱤᱠᱟ ᱠᱮᱫ ᱠᱚᱣᱟ? ᱦᱟᱲᱟᱢᱵᱟ ᱟᱹᱰᱤ ᱡᱳᱨᱮ ᱨᱟᱸᱜᱟᱣ ᱟᱠᱟᱱ ᱫᱚ᱾ ᱢᱟᱱᱮ ᱥᱟᱱᱛᱷᱟᱞᱤ ᱴᱮᱠᱱᱤᱠᱮᱞ ᱡᱟᱹᱨᱩᱲ ᱡᱟᱦᱟᱱᱟᱜ ᱮᱢ ᱜᱟᱲᱵᱟᱲᱟᱣ ᱠᱟᱫᱟ ᱵᱟᱹᱵᱩ᱾ ᱠᱟᱛᱷᱟ ᱛᱮᱫᱚ ᱵᱩᱡᱩᱜ ᱠᱟᱱᱟ ᱦᱟᱲᱟᱢᱵᱟᱣᱟᱜ ᱠᱟᱛᱷᱟ ᱛᱮᱫᱚ᱾ ᱱᱚᱣᱟ ᱥᱟᱶᱛᱮ ᱱᱚᱣᱟ ᱦᱚᱸᱠᱤᱱ ᱢᱮᱱ ᱟᱠᱟᱫᱟ ᱡᱮ ᱥᱟᱱᱛᱟᱞᱤ ᱴᱮᱠᱱᱤᱠᱮᱞ ᱤᱭᱩᱴᱤᱭᱩᱵ ᱪᱮᱱᱮᱞ ᱛᱟᱹᱠᱤᱱ ᱱᱚᱣᱟ ᱠᱚ ᱤᱫᱤ ᱠᱟᱛᱮ ᱨᱤᱯᱞᱟᱭ ᱚᱵᱚᱥᱥᱳᱭ ᱟᱹᱜᱩ ᱞᱟᱹᱠᱛᱤ ᱠᱟᱱ ᱛᱟᱹᱠᱤᱱᱟ, ᱟᱨ ᱡᱩᱫᱤ ᱵᱟᱝ ᱠᱤᱱ ᱟᱹᱜᱩᱭ ᱠᱷᱟᱱ ᱱᱚᱣᱟ ᱫᱚ ᱯᱩᱨᱟᱹ ᱯᱚᱨᱤᱥᱠᱟᱨᱚᱜᱼᱟ ᱡᱮ ᱥᱟᱱᱛᱟᱞᱤ ᱴᱮᱠᱱᱤᱠᱮᱞ ᱛᱟᱹᱠᱤᱱ ᱤᱭᱩᱴᱤᱭᱩᱵ ᱪᱮᱱᱮᱞ ᱠᱤᱱ ᱰᱤᱞᱤᱴ ᱦᱚᱪᱚ ᱠᱟᱫᱟ᱾ ᱛᱚ let's ᱥᱤ, ᱱᱚᱣᱟ ᱠᱚ ᱤᱫᱤ ᱠᱟᱛᱮ ᱱᱤᱛ ᱫᱷᱟᱹᱵᱤᱡ ᱢᱟ ᱡᱟᱦᱟᱱᱟᱜ ᱵᱟᱝ ᱠᱤᱱ ᱢᱮᱱ ᱟᱠᱟᱫᱟ, ᱡᱩᱫᱤ ᱨᱤᱯᱞᱟᱭ ᱠᱤᱱ ᱮᱢ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱢᱤᱫ ᱱᱟᱭᱡᱮᱨᱤᱭᱟᱱ ᱤᱭᱩᱴᱤᱭᱩᱵᱟᱨ ᱤᱫᱤ ᱠᱟᱛᱮ᱾ ᱛᱚ ᱱᱤᱛ ᱧᱮᱞᱚᱜ ᱠᱟᱱᱟ ᱢᱤᱫ ᱱᱟᱭᱡᱮᱨᱤᱭᱟᱱ ᱤᱭᱩᱴᱤᱭᱩᱵᱟᱨ ᱥᱟᱱᱛᱟᱞᱤ ᱮᱞᱵᱟᱢ ᱵᱷᱤᱰᱤᱭᱳ ᱤᱫᱤ ᱠᱟᱛᱮ ᱢᱤᱫ ᱨᱤᱭᱮᱠᱥᱚᱱ ᱵᱷᱤᱰᱤᱭᱳᱭ ᱛᱮᱭᱟᱨ ᱟᱠᱟᱫᱟ᱾ ᱛᱚ ᱫᱮᱞᱟ ᱮᱱᱠᱷᱟᱱ ᱚᱱᱟ ᱨᱤᱭᱮᱠᱥᱚᱱ ᱵᱷᱤᱰᱤᱭᱳ ᱨᱮᱱᱟᱜ ᱜᱮ ᱢᱤᱫ ᱦᱚᱯᱚᱱ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ Chagare, chagare. What does that mean? Chagare, takara, chagare, ta. I think I got it. Yeah, that's it. That's definitely it. There's no way, there's nothing you can tell me. That's just it. I sang it properly. ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱦᱤᱱᱫᱤ ᱨᱤᱱᱤᱡ ᱢᱤᱫ ᱯᱚᱯᱩᱞᱟᱨ ᱤᱭᱩᱴᱤᱭᱩᱵᱟᱨ ᱡᱟᱦᱟᱸᱭᱟᱜ ᱧᱩᱛᱩᱢ ᱫᱚ ᱦᱩᱭᱩᱜ ᱠᱟᱱ ᱛᱟᱭᱟ ᱮᱞᱵᱤᱥ ᱭᱟᱫᱚᱵ᱾ ᱟᱹᱠᱤᱱᱟᱜ ᱢᱤᱫ ᱵᱞᱚᱜ ᱵᱷᱤᱰᱤᱭᱳ ᱨᱮ ᱢᱤᱫᱴᱟᱝ ᱨᱩᱢ ᱨᱮ ᱡᱤᱱᱤᱥ ᱠᱚ ᱦᱟᱱᱛᱮ ᱱᱟᱛᱮ ᱛᱟᱦᱮᱸ ᱠᱟᱱᱟ, ᱛᱚ ᱚᱱᱟ ᱠᱚ ᱤᱫᱤ ᱠᱟᱛᱮ ᱠᱤᱱ ᱢᱮᱱᱮᱫ ᱛᱟᱦᱮᱸᱱᱟ ᱡᱮ ᱱᱚᱰᱮ ᱟᱹᱫᱤᱵᱟᱹᱥᱤ ᱠᱚ ᱛᱟᱦᱮᱸ ᱠᱟᱱ ᱞᱮᱠᱟ ᱧᱮᱞᱚᱜ ᱠᱟᱱᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ रूम है, ये देखना, मतलब अंदर ही खड़ा था मैं। ये वॉशरूम में भी हर चीज बन रहा है, नॉर्मल सा वॉशरूम है, ऐसे ही हो रहा है मनाली साइड। और पूरा कमरा ऐसा हो रखा है जैसे ना पता कोई आदिवासी रहना। पूरा कमरा ऐसा हो रखा है जैसे ना पता कोई आदिवासी रहना। कौन रहवे जैसे यहाँ, ये देख लो भाई। ᱛᱚ ᱱᱚᱣᱟ ᱠᱚ ᱤᱫᱤ ᱠᱟᱛᱮ ᱜᱮ ᱠᱷᱮᱨᱣᱟᱞ ᱣᱟᱨᱞᱰ ᱤᱭᱩᱴᱤᱭᱩᱵ ᱪᱮᱱᱮᱞ ᱛᱟᱹᱠᱤᱱ ᱟᱹᱠᱤᱱ ᱢᱤᱫ ᱵᱷᱤᱰᱤᱭᱳ ᱠᱤᱱ ᱟᱹᱜᱩ ᱠᱟᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮ ᱪᱮᱫ ᱠᱤᱱ ᱢᱮᱱ ᱟᱠᱟᱫᱟ ᱚᱱᱟ ᱵᱚᱱ ᱵᱟᱲᱟᱭ ᱞᱮᱜᱮ᱾ इस वीडियो में एल्विश यादव बोलते हैं कि उनके जो ठहरने का स्थान है, जहाँ पे बेडरूम है, वहाँ पे साफ सफाई नहीं हुआ रहता है, सामान को इधर उधर रखा जाता है। तो उनको ये लगता है कि इस रूम को देखकर ऐसे लगता है जैसे कि आदिवासियों का रूम है। ऐसा कहकर वो आदिवासियों को नीचा दिखाने का काम कर रहे हैं। उनके अनुसार ये कहना चाहते हैं कि आदिवासी लोग बेढंग होते हैं, उनको रहन सहन का उनको कोई भी आइडिया नहीं है, ऐसा उनका मानना है। इतने मिलियन सब्सक्राइबर होने के बावजूद उनमें थोड़ा सा रिस्पेक्ट नाम का कोई चीज़ नहीं है, सेंस नहीं है कि कैसे हम लोग किसी भी दूसरे लोगों को नीचा नहीं दिखाना चाहिए या नहीं दिखा सकते हैं। किसी भी इंसान का साफ सुथरा या रहन सहन या घर बार देख के उनके नेचर के बारे में हमें अंदाज़ा नहीं लगाना चाहिए, उनको बुरा भला नहीं कहना चाहिए। क्या बड़ा आलीशान होने से क्या वो इंसान अच्छा ही होगा क्या? क्या पुराने कपड़े पहने हुए इंसान बुरा होता है क्या? ऐसी मानसिकता हमें अपने मन से निकालना चाहिए। ऐसे मानसिकता मुझे एल्विश यादव में दिखाई दे रहे हैं। अगर एल्विश यादव मेरे से बात करना चाहते हैं या बात करने का मुझे मौका मिलेगा तो मैं उनसे ज़रूर बात करना चाहूँगा, क्योंकि मैं उनको बताऊँगा कि आदिवासी लोग कौन होते हैं। उनको थोड़ा भी आइडिया नहीं कि आदिवासी लोग कौन होते हैं, इसलिए वो ऐसे बोल रहे हैं। उनको अगर पता होता कि आदिवासी लोग वो लोग हैं जो अंग्रेज़ों के खिलाफ सबसे पहले लड़ाई किया था, वही है आदिवासी लोग। आदिवासी इस भारत देश के मूल निवासी, वही है आदिवासी। ᱛᱚ ᱱᱚᱣᱟ ᱥᱟᱶᱛᱮ ᱟᱨᱦᱚᱸ ᱟᱭᱢᱟ ᱜᱟᱱ ᱯᱚᱭᱮᱱᱴ ᱠᱤᱱ ᱠᱚᱵᱷᱟᱨ ᱠᱟᱫᱟ᱾ ᱛᱚ ᱡᱟᱦᱟᱸᱭ ᱠᱚ ᱱᱚᱣᱟ ᱯᱩᱨᱟᱹ ᱵᱷᱤᱰᱤᱭᱳ ᱧᱮᱞ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱟᱨ ᱦᱮᱸ, ᱡᱟᱦᱟᱸᱭ ᱠᱚ ᱥᱟᱱᱛᱟᱞᱤ ᱤᱭᱩᱴᱤᱭᱩᱵ ᱠᱚᱢᱭᱩᱱᱤᱴᱤ ᱨᱮᱱᱟᱜ ᱱᱤᱭᱩᱡᱽ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾